ᱵᱚᱭᱦᱟ, ᱥᱟᱱᱟᱢ ᱠᱚᱜᱮ ᱥᱟᱱᱟᱢ ᱠᱷᱚᱱ ᱢᱟᱲᱟᱝ ᱛᱮ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱟᱫᱚ ᱛᱮᱦᱮᱧ ᱦᱚᱸ ᱡᱟᱣ ᱞᱮᱠᱟᱜᱮ ᱟᱨ ᱢᱤᱫ ᱱᱟᱣᱟ ᱛᱷᱩᱛᱤ ᱨᱮᱱᱟᱜ ᱵᱷᱤᱰᱤᱭᱳᱧ ᱟᱹᱜᱩ ᱟᱠᱟᱫ ᱛᱟᱵᱚᱱᱟ᱾ ᱟᱫᱚ ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ ᱪᱟᱸᱫᱚ ᱥᱮᱵᱟ᱾ ᱟᱫᱚ ᱢᱟ ᱥᱟᱱᱟᱢ ᱠᱚᱜᱮ ᱵᱚᱱ ᱟᱸᱡᱚᱢ ᱥᱟᱸᱜᱮ ᱠᱟᱜ ᱢᱟ᱾ ᱪᱟᱸᱫᱚ ᱥᱮᱵᱟ᱾ ᱵᱚᱭᱦᱟ, ᱢᱤᱫ ᱫᱤᱱ ᱢᱤᱫ ᱦᱚᱲ ᱪᱟᱸᱫᱚ ᱵᱚᱸᱜᱟᱭ ᱢᱮᱛᱟᱭ ᱠᱟᱱᱟ, "ᱪᱟᱸᱫᱚ ᱵᱚᱸᱜᱟ, ᱟᱢᱤᱧ ᱡᱚᱦᱟᱨᱟᱢ ᱠᱟᱱᱟ ᱟᱨ ᱚᱱᱟ ᱥᱟᱶᱛᱮ ᱱᱮᱦᱚᱨ ᱦᱚᱧ ᱱᱮᱦᱚᱨᱟᱢ ᱠᱟᱱᱟ, ᱟᱢᱟᱜ ᱴᱷᱟᱶ ᱨᱮ ᱤᱧ ᱢᱤᱫ ᱫᱷᱟᱣ ᱫᱟᱣ ᱤᱢᱟᱹᱧ ᱢᱮ᱾ ᱟᱢ ᱫᱚ ᱟᱭᱢᱟ ᱦᱚᱲᱟᱜ ᱱᱮᱦᱚᱨ ᱡᱚᱦᱟᱨ ᱟᱛᱟᱝ ᱟᱸᱡᱚᱢ ᱟᱸᱡᱚᱢ ᱛᱮᱢ ᱞᱟᱸᱜᱟ ᱪᱟᱵᱟ ᱟᱠᱟᱱᱟ ᱡᱟᱹᱱᱤᱡ᱾ ᱢᱤᱫ ᱫᱷᱟᱣ ᱟᱢ ᱫᱚ ᱡᱤᱨᱟᱹᱣ ᱞᱮᱱ ᱢᱮ᱾ ᱤᱧ ᱢᱟ ᱟᱢ ᱫᱤᱱᱟᱹᱢ ᱦᱤᱞᱳᱜ ᱥᱮᱛᱟᱜ ᱟᱹᱭᱩᱵ ᱤᱧ ᱩᱭᱦᱟᱹᱨ ᱢᱮ ᱛᱟᱦᱮᱸᱫ᱾ ᱟᱢ ᱢᱤᱫ ᱫᱷᱟᱣ ᱚᱱᱠᱟ ᱜᱮ ᱤᱧ ᱦᱚᱸ ᱥᱮᱛᱟᱜ ᱟᱹᱭᱩᱵ ᱩᱭᱦᱟᱹᱨ ᱞᱤᱧ ᱢᱮ᱾ ᱟᱹᱰᱤ ᱦᱚᱲ ᱤᱧ ᱫᱚ ᱱᱚᱝᱠᱟ ᱦᱚᱧ ᱧᱮᱞ ᱟᱠᱟᱫ ᱠᱚᱣᱟ, ᱟᱢ ᱫᱚ ᱥᱩᱠ ᱨᱮᱠᱚ ᱦᱤᱲᱤᱧ ᱠᱟᱢᱟ ᱟᱨ ᱫᱩᱠ ᱨᱮᱫᱚ ᱠᱚ ᱩᱭᱦᱟᱹᱨ ᱢᱮᱭᱟ᱾ ᱟᱫᱚ ᱟᱢ ᱦᱚᱸ ᱱᱚᱣᱟ ᱧᱮᱞ ᱢᱮ, ᱤᱧ ᱚᱠᱟ ᱞᱮᱠᱟ ᱦᱚᱲ ᱠᱚᱣᱟᱜ ᱤᱧ ᱵᱷᱟᱹᱞᱟᱹᱭ ᱫᱟᱲᱮᱭᱟᱜᱼᱟ᱾" ᱟᱫᱚ ᱩᱱᱤ ᱦᱚᱲᱟᱜ ᱚᱱᱟ ᱠᱟᱛᱷᱟ ᱟᱸᱡᱚᱢ ᱠᱟᱛᱮ ᱪᱟᱸᱫᱚ ᱵᱚᱸᱜᱟ ᱫᱚᱭ ᱦᱮᱸ ᱨᱮᱵᱮᱱ ᱮᱱᱟ᱾ ᱟᱫᱚ ᱪᱟᱸᱫᱚ ᱵᱚᱸᱜᱟ ᱫᱚ ᱩᱱᱤ ᱦᱚᱲᱮ ᱢᱮᱛᱟ ᱫᱮᱭᱟ, "ᱛᱟᱦᱞᱮ ᱟᱢ ᱤᱧᱟᱹᱜ ᱢᱤᱫᱴᱟᱝ ᱠᱟᱛᱷᱟ ᱫᱚᱦᱚ ᱦᱩᱭᱩᱜ ᱛᱟᱢᱟ᱾" ᱟᱫᱚ ᱩᱱᱤ ᱦᱚᱲᱮ ᱞᱟᱹᱭ ᱠᱮᱫᱟ, "ᱦᱮᱸ, ᱟᱢᱟᱜ ᱠᱟᱛᱷᱟᱧ ᱫᱚᱦᱚᱭ ᱛᱟᱢᱟ᱾ ᱢᱟ ᱞᱟᱹᱭ ᱢᱮ, ᱟᱢᱟᱜ ᱪᱮᱫ ᱠᱟᱛᱷᱟ?" ᱪᱟᱸᱫᱚ ᱵᱚᱸᱜᱟᱭ ᱢᱮᱱ ᱠᱮᱜᱼᱟ, "ᱡᱟᱦᱟᱸᱭ ᱜᱮ ᱫᱩᱠ ᱯᱟᱯ ᱠᱚ ᱧᱟᱢᱟ ᱟᱨ ᱟᱢ ᱴᱷᱮᱱ ᱠᱚ ᱱᱮᱦᱚᱨᱚᱜᱼᱟ ᱟᱨ ᱠᱚ ᱠᱚᱠᱚᱭᱟ, ᱠᱷᱟᱹᱞᱤ ᱟᱸᱡᱚᱢ ᱠᱟᱛᱟ ᱠᱚᱢ, ᱛᱚᱵᱮ ᱨᱚᱲ ᱫᱚ ᱟᱞᱚᱢ ᱨᱚᱲ ᱟᱛᱟ ᱠᱚᱣᱟ᱾" ᱟᱫᱚ ᱚᱱᱟ ᱠᱚ ᱢᱮᱱ ᱠᱟᱛᱮ ᱪᱟᱸᱫᱚ ᱵᱚᱸᱜᱟ ᱫᱚ ᱡᱟᱦᱟᱸ ᱢᱟᱹᱪᱤ ᱨᱮ ᱫᱩᱲᱩᱵ ᱞᱮᱱᱟᱭ, ᱚᱸᱰᱮ ᱠᱷᱚᱱ ᱫᱚᱭ ᱥᱟᱦᱟᱭᱮᱱᱟ᱾ ᱟᱨ ᱩᱱᱤ ᱦᱚᱲ ᱫᱚ ᱚᱱᱟ ᱢᱟᱹᱪᱤ ᱨᱮᱜᱮ ᱫᱩᱲᱩᱵ ᱮᱱᱟᱭ᱾ ᱢᱤᱫ ᱜᱷᱟᱹᱲᱤ ᱛᱟᱭᱚᱢ ᱚᱱᱟ ᱢᱟᱹᱪᱤ ᱨᱮ ᱫᱩᱲᱩᱵ ᱟᱠᱟᱱ ᱪᱟᱸᱫᱚ ᱵᱚᱸᱜᱟ ᱴᱷᱮᱱ ᱢᱤᱫ ᱢᱚᱦᱟᱡᱚᱱᱮ ᱦᱮᱡ ᱮᱱᱟ᱾ ᱟᱨ ᱩᱱᱤ ᱢᱚᱦᱟᱡᱚᱱ ᱫᱚ ᱪᱟᱸᱫᱚ ᱵᱚᱸᱜᱟ ᱴᱷᱮᱱ ᱡᱚᱦᱟᱨ ᱥᱟᱶᱛᱮ ᱱᱮᱦᱚᱨ ᱟᱛᱮᱭ ᱞᱟᱹᱭ ᱠᱮᱫᱟ, ᱮ ᱪᱟᱸᱫᱚ ᱵᱚᱸᱜᱟ, ᱤᱧᱟᱹᱜ ᱵᱟᱹᱱᱤᱡᱽ ᱵᱮᱯᱟᱨ ᱵᱷᱟᱜᱮ ᱜᱮ ᱪᱟᱞᱟᱜ ᱛᱤᱧ ᱢᱟ᱾ ᱱᱤᱛᱚᱜ ᱡᱮᱞᱮᱠᱟ ᱪᱟᱞᱟᱜ ᱠᱟᱱᱟ, ᱱᱟᱯᱟᱭ ᱛᱮ ᱪᱟᱞᱟᱜ ᱠᱟᱱ ᱛᱤᱧᱟ, ᱚᱱᱠᱟ ᱜᱮ ᱡᱮᱢᱚᱱ ᱫᱤᱱᱟᱹᱢ ᱦᱤᱞᱳᱜ ᱪᱟᱞᱟᱣ ᱤᱫᱤᱜ ᱛᱤᱧ ᱢᱟ᱾ ᱟᱫᱚ ᱩᱱᱤ ᱢᱚᱦᱟᱡᱚᱱ ᱫᱚ ᱚᱸᱰᱮ ᱜᱚᱰ ᱠᱟᱛᱮ ᱥᱟᱦᱟᱜ ᱚᱠᱛᱚ ᱨᱮ ᱚᱸᱰᱮ ᱜᱮ ᱟᱡᱟᱜ ᱴᱟᱠᱟ ᱛᱷᱩᱞᱤ ᱫᱚᱭ ᱦᱤᱲᱤᱧ ᱦᱚᱴᱚ ᱠᱟᱫᱟ᱾ ᱚᱱᱟ ᱛᱟᱭᱱᱚᱢ ᱚᱸᱰᱮ ᱜᱮ ᱢᱤᱫ ᱨᱮᱸᱜᱮᱡ ᱦᱚᱲᱮ ᱦᱮᱡ ᱮᱱᱟ ᱟᱨ ᱪᱟᱸᱫᱚ ᱵᱚᱸᱜᱟ ᱴᱷᱮᱱ ᱡᱚᱦᱟᱨ ᱥᱟᱞᱟᱜ ᱛᱮ ᱱᱮᱦᱚᱨ ᱠᱟᱛᱮ ᱞᱟᱹᱭ ᱠᱮᱫᱟᱭ, ᱮ ᱪᱟᱸᱫᱚ ᱵᱚᱸᱜᱟ, ᱦᱚᱞᱟ ᱢᱟᱦᱫᱮᱨ ᱠᱷᱚᱱ ᱤᱧ ᱥᱟᱶᱛᱮ ᱤᱧ ᱨᱮᱱ ᱜᱤᱫᱽᱨᱟᱹ ᱨᱮᱸᱜᱮᱡ ᱛᱮ ᱢᱮᱱᱟᱜ ᱞᱮᱭᱟ᱾ ᱫᱮᱱ ᱡᱚᱢᱟᱜ ᱮᱢᱟᱞᱮᱢ᱾ ᱱᱚᱝᱠᱟ ᱢᱮᱱ ᱠᱟᱛᱮ ᱚᱸᱰᱮ ᱜᱚᱰ ᱠᱟᱛᱮ ᱥᱟᱦᱟᱜ ᱚᱠᱛᱚ ᱨᱮ ᱚᱱᱟ ᱴᱟᱠᱟ ᱛᱷᱩᱞᱤᱭ ᱧᱮᱞ ᱧᱟᱢ ᱠᱮᱫ ᱠᱷᱟᱱ ᱚᱱᱟ ᱥᱟᱵ ᱠᱟᱛᱮ ᱨᱟᱹᱥᱠᱟᱹ ᱛᱮᱭ ᱪᱟᱞᱟᱣ ᱮᱱᱟ᱾ ᱟᱫᱚ ᱟᱡᱛᱮ ᱱᱚᱝᱠᱟᱭ ᱢᱚᱱᱮᱭᱮᱱᱟ ᱡᱮ ᱤᱧᱟᱹᱜ ᱠᱟᱛᱷᱟ ᱫᱚ ᱡᱟᱹᱨᱩᱲ ᱜᱮ ᱡᱟᱹᱱᱤᱡ ᱪᱟᱸᱫᱚ ᱵᱚᱸᱜᱟ ᱫᱚᱭ ᱟᱸᱡᱚᱢ ᱠᱮᱫ ᱛᱤᱧᱟ, ᱚᱱᱟᱛᱮ ᱤᱧ ᱫᱚ ᱱᱚᱣᱟ ᱴᱟᱠᱟ ᱛᱷᱩᱞᱤ ᱫᱚᱭ ᱮᱢᱟᱫᱤᱧᱟ᱾ ᱱᱚᱣᱟ ᱛᱮᱜᱮ ᱡᱚᱢᱟᱜ ᱠᱚ ᱠᱤᱨᱤᱧ ᱠᱟᱛᱮ ᱚᱲᱟᱜ ᱨᱮᱱ ᱥᱟᱱᱟᱢ ᱠᱚᱜᱮᱞᱮ ᱡᱚᱢ ᱵᱟᱧᱪᱟᱜᱼᱟ᱾ ᱤᱱᱟᱹᱜ ᱛᱟᱭᱱᱚᱢ ᱚᱸᱰᱮ ᱫᱚ ᱟᱨ ᱢᱤᱫ ᱵᱮᱯᱟᱨᱤᱭ ᱦᱮᱡ ᱮᱱᱟ ᱟᱨ ᱪᱟᱸᱫᱚ ᱵᱚᱸᱜᱟ ᱴᱷᱮᱱ ᱡᱚᱦᱟᱨ ᱠᱟᱛᱮ ᱱᱮᱦᱚᱨ ᱥᱟᱞᱟᱜ ᱛᱮᱭ ᱢᱮᱱ ᱠᱮᱫᱟ, ᱮ ᱪᱟᱸᱫᱚ ᱵᱚᱸᱜᱟ, ᱢᱟ ᱱᱚᱜᱼᱚᱭ ᱤᱧ ᱫᱚ ᱥᱟᱺᱜᱤᱧ ᱫᱤᱥᱚᱢ ᱫᱟᱜ ᱛᱟᱞᱟᱛᱮ ᱵᱟᱹᱱᱤᱡᱽ ᱵᱮᱯᱟᱨᱤᱧ ᱪᱟᱞᱟᱜ ᱠᱟᱱᱟ᱾ ᱫᱟᱜ ᱛᱟᱞᱟ ᱨᱮᱫᱚ ᱚᱱᱠᱟᱱ ᱡᱟᱦᱟᱱ ᱵᱮᱜᱷᱚᱴᱚᱱ ᱠᱚᱫᱚ ᱟᱞᱚ ᱦᱩᱭᱩᱜ ᱛᱤᱧ ᱢᱟ᱾ ᱚᱸᱰᱮ ᱠᱷᱚᱱ ᱥᱟᱦᱟᱜ ᱚᱠᱛᱚ ᱨᱮ ᱢᱚᱦᱟᱡᱚᱱ ᱫᱚ, ᱦᱟᱹᱱᱤ ᱢᱟᱲᱟᱝ ᱢᱚᱦᱟᱡᱚᱱ ᱫᱚ ᱯᱩᱞᱤᱥ ᱟᱹᱜᱩ ᱠᱟᱛᱮ ᱚᱸᱰᱮ ᱜᱮᱭ ᱥᱮᱴᱮᱨᱮᱱᱟ᱾ ᱟᱫᱚᱭ ᱢᱮᱱ ᱠᱮᱫᱟ, ᱱᱩᱜᱼᱩ ᱱᱩᱭ ᱵᱮᱯᱟᱨᱤ ᱜᱮ ᱤᱧᱟᱹᱜ ᱴᱟᱠᱟ ᱛᱷᱩᱞᱤ ᱫᱚᱭ ᱠᱩᱢᱵᱽᱲᱩ ᱟᱠᱟᱫᱟ᱾ ᱢᱟ ᱱᱩᱭ ᱦᱚᱲ ᱜᱮ ᱥᱟᱵ ᱤᱫᱤᱭᱮᱯᱮ ᱟᱨ ᱡᱤᱦᱚᱞ ᱠᱷᱟᱱᱟ ᱨᱮ ᱥᱟᱸᱵᱟᱣ ᱮᱯᱮ᱾ ᱟᱫᱚ ᱯᱩᱞᱤᱥ ᱫᱚ ᱩᱱᱤ ᱵᱮᱯᱟᱨᱤ ᱜᱮᱠᱚ ᱥᱟᱵ ᱤᱫᱤᱭᱮ ᱠᱟᱱᱟ᱾ ᱩᱱ ᱚᱠᱛᱮ ᱨᱮ ᱪᱟᱸᱫᱚ ᱵᱚᱸᱜᱟ ᱫᱚ ᱱᱚᱝᱠᱟᱭ ᱢᱚᱱᱮᱭᱟᱱᱟ ᱡᱮ ᱱᱩᱭ ᱵᱮᱯᱟᱨᱤ ᱦᱚᱲ ᱢᱟ ᱴᱟᱠᱟ ᱛᱷᱩᱞᱤ ᱢᱟ ᱵᱟᱭ ᱠᱩᱢᱵᱽᱲᱩ ᱟᱠᱟᱫᱟ, ᱢᱟᱦᱟᱡᱚᱱ ᱢᱟ ᱠᱷᱟᱹᱞᱤ ᱠᱷᱟᱹᱞᱤ ᱛᱮᱜᱮ ᱱᱩᱭ ᱦᱚᱲᱮ ᱫᱳᱥᱮ ᱠᱟᱱᱟ ᱟᱨᱮ ᱥᱟᱵ ᱤᱫᱤ ᱦᱚᱪᱚᱭᱮ ᱠᱟᱱᱟ᱾ ᱚᱱᱟ ᱢᱟ ᱴᱷᱤᱠ ᱵᱟᱝ ᱦᱩᱭᱩᱜ ᱠᱟᱱᱟ᱾ ᱟᱪᱪᱷᱟ, ᱚᱱᱟ ᱢᱟ ᱢᱤᱫ ᱨᱮᱸᱜᱮᱡ ᱦᱚᱲᱮ ᱤᱫᱤ ᱠᱟᱫᱟ᱾ ᱟᱫᱚ ᱚᱱᱟ ᱠᱚ ᱧᱮᱞ ᱠᱟᱛᱮ ᱪᱟᱸᱫᱚ ᱵᱚᱸᱜᱟ ᱫᱚᱭ ᱢᱮᱱ ᱠᱮᱫᱟ, ᱦᱟᱯᱮ, ᱛᱤᱸᱜᱩ ᱞᱮᱱ ᱯᱮ, ᱟᱯᱮ ᱫᱚ ᱱᱩᱭ ᱵᱮᱯᱟᱨᱤ ᱫᱚ ᱟᱞᱚᱯᱮ ᱛᱚᱞ ᱤᱫᱤᱭᱮᱭᱟ᱾ ᱱᱩᱭ ᱫᱚ ᱚᱱᱟ ᱴᱟᱠᱟ ᱛᱷᱩᱨᱤ ᱫᱚ ᱵᱟᱭ ᱦᱟᱛᱟᱣ ᱟᱠᱟᱫᱟ, ᱚᱱᱟ ᱫᱚ ᱢᱤᱫ ᱨᱮᱸᱜᱮᱡ ᱦᱚᱲᱮ ᱦᱟᱛᱟᱣ ᱟᱠᱟᱫᱟ᱾ ᱟᱫᱚ ᱩᱱᱠᱩ ᱯᱩᱞᱤᱥ ᱦᱚᱲ ᱫᱚ ᱩᱱᱤ ᱨᱮᱸᱜᱮᱡ ᱦᱚᱲ ᱠᱚ ᱥᱟᱵ ᱤᱫᱤ ᱠᱮᱫᱮ ᱛᱮ ᱡᱤᱦᱚᱞ ᱠᱷᱟᱱᱟ ᱨᱮᱠᱚ ᱥᱟᱢᱵᱟᱣ ᱠᱮᱫᱮᱭᱟ᱾ ᱟᱫᱚ ᱩᱱᱤ ᱡᱟᱦᱟᱸᱭᱮ ᱪᱟᱸᱫᱚ ᱵᱚᱸᱜᱟ ᱞᱮᱱᱟ, ᱩᱱᱤ ᱦᱚᱲ ᱫᱚ ᱢᱟᱲᱟᱝ ᱪᱟᱸᱫᱚ ᱵᱚᱸᱜᱟ ᱴᱷᱮᱱ, ᱪᱟᱸᱫᱚ ᱵᱚᱸᱜᱟ ᱦᱚᱲ ᱴᱷᱮᱱ ᱟᱠᱟᱱ ᱦᱚᱲ ᱴᱷᱮᱱᱮ ᱪᱟᱞᱟᱣ ᱠᱟᱛᱮ ᱟᱹᱰᱤ ᱥᱟᱹᱣᱠᱟᱹᱨ ᱠᱟᱛᱮ ᱟᱡᱟᱜ ᱥᱟᱹᱨᱤ ᱠᱟᱹᱦᱱᱤ ᱞᱟᱹᱭ ᱞᱟᱹᱭᱮ ᱮᱦᱚᱵ ᱠᱮᱫᱟ᱾ ᱟᱫᱚ ᱢᱟᱲᱟᱝ ᱛᱮᱱᱤᱡ ᱦᱚᱲ ᱪᱟᱸᱫᱚ ᱵᱚᱸᱜᱟᱭ ᱢᱮᱱ ᱠᱮᱫᱟ, "ᱩᱠᱩᱨ ᱟᱫᱚ ᱦᱚᱲᱟᱜ ᱫᱚᱢ ᱵᱷᱟᱹᱞᱟᱹᱭ ᱞᱮᱫᱟ? ᱟᱢ ᱢᱟ ᱨᱮᱸᱜᱮᱡ ᱦᱚᱲ ᱜᱮ ᱡᱤᱦᱚᱞ ᱠᱷᱟᱱᱟ ᱨᱮᱢ ᱥᱟᱢᱵᱟᱣ ᱠᱮᱫᱮᱭᱟ᱾ ᱚᱱᱟ ᱫᱚ ᱟᱢᱟᱜ ᱵᱷᱟᱜᱮ ᱠᱟᱹᱢᱤ ᱫᱚ ᱵᱟᱢ ᱠᱟᱹᱢᱤ ᱞᱮᱫᱟ᱾ ᱪᱮᱫᱟᱜ ᱥᱮ ᱩᱱᱤ ᱢᱚᱦᱟᱡᱚᱱ ᱫᱚ ᱟᱹᱰᱤ ᱵᱟᱹᱲᱛᱤ ᱥᱩᱫ ᱦᱟᱛᱟᱣ ᱠᱟᱨᱛᱮ ᱨᱚᱰᱚᱡ ᱠᱚᱪᱞᱚᱱᱮᱫ ᱠᱚ ᱛᱟᱦᱮᱸᱫ ᱦᱚᱲ ᱠᱚ᱾ ᱩᱱᱤᱭᱟᱜ ᱚᱱᱟ ᱴᱟᱠᱟ ᱛᱷᱩᱞᱤ ᱫᱚ ᱟᱫ ᱠᱚᱜ ᱛᱟᱭ ᱨᱮᱦᱚᱸ ᱩᱱᱤᱭᱟᱜ ᱫᱚ ᱪᱮᱫ ᱦᱚᱸ ᱵᱟᱝ ᱪᱤᱠᱟᱹ ᱠᱚᱜ ᱛᱟᱭᱟ᱾ ᱟᱨ ᱩᱱᱤ ᱵᱮᱯᱟᱨᱤᱭᱟᱜ ᱡᱤᱭᱚᱱ ᱦᱚᱸ ᱱᱟᱹᱭ ᱫᱟᱜ ᱨᱮ ᱦᱚᱭ ᱵᱟᱱᱰᱩ ᱛᱟᱞᱟᱨᱮ ᱡᱤᱣᱤ ᱵᱟᱝ ᱪᱟᱞᱟᱣ ᱠᱚᱜ ᱛᱟᱭᱟ᱾ ᱟᱨ ᱨᱮᱸᱜᱮᱡ ᱦᱚᱲ ᱦᱚᱸ ᱚᱱᱟ ᱴᱟᱠᱟ ᱛᱮᱜᱮ ᱮᱨᱟ ᱩᱨᱩ ᱠᱚ ᱡᱚᱢ ᱵᱟᱧᱪᱟᱣ ᱠᱚᱜᱼᱟ ᱦᱩᱱᱟᱹᱝ᱾" ᱟᱫᱚ ᱦᱚᱲ ᱪᱟᱸᱫᱚ ᱵᱚᱸᱜᱟᱭ ᱢᱮᱱ ᱠᱮᱫᱟ, "ᱮ ᱪᱟᱸᱫᱚ ᱵᱚᱸᱜᱟ, ᱤᱧ ᱫᱚ ᱤᱠᱟᱹ ᱠᱟᱹᱧ ᱢᱮ᱾ ᱫᱮᱞᱟ, ᱟᱢ ᱜᱮ ᱟᱢᱟᱜ ᱴᱷᱟᱶ ᱨᱮ ᱫᱩᱲᱩᱵ ᱢᱮ, ᱱᱚᱣᱟ ᱫᱚ ᱟᱢᱟᱜ ᱜᱮ ᱫᱩᱲᱩᱵ ᱴᱷᱟᱶ ᱠᱟᱱᱟ᱾" ᱛᱚ ᱵᱚᱭᱦᱟ ᱢᱟ, ᱛᱮᱦᱮᱧᱟᱜ ᱚᱱᱟ ᱪᱟᱸᱫᱚ ᱥᱮᱵᱟ ᱛᱷᱩᱛᱤ ᱫᱚ ᱱᱚᱰᱮ ᱜᱮ ᱢᱩᱪᱟᱹᱫ ᱮᱱ ᱛᱤᱧᱟ᱾ ᱢᱟ ᱛᱟᱦᱚᱞᱮ ᱟᱨᱚ ᱫᱚᱦᱲᱟ ᱛᱮ ᱥᱟᱱᱟᱢ ᱠᱚᱜᱮ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱥᱩᱢᱤᱧ ᱪᱟᱞ ᱟᱵᱚᱱ ᱠᱟᱱᱟ᱾ ᱥᱟᱱᱟᱢ ᱠᱚᱜᱮ ᱠᱩᱥᱤ ᱟᱨ ᱨᱟᱹᱥᱠᱟᱹ ᱨᱮ ᱛᱟᱦᱮᱸ ᱠᱚᱜ ᱛᱟᱵᱚᱱ ᱯᱮ᱾